ᱮᱱᱠᱷᱟᱱ ᱜᱚᱢᱠᱮ, ᱡᱟᱦᱟᱸ ᱡᱮᱞᱟ ᱥᱮᱱ ᱨᱮ ᱪᱮᱫ ᱞᱮᱠᱟ ᱥᱴᱮᱯ ᱠᱚ ᱦᱟᱛᱟᱜ ᱠᱟᱱᱟ ᱥᱮ ᱚᱠᱟ ᱞᱮᱠᱟ ᱠᱟᱹᱢᱤ ᱦᱚᱨᱟ ᱠᱚ ᱱᱚᱣᱟ ᱤᱫᱤ ᱠᱟᱛᱮᱫ ᱱᱟᱥᱮ ᱫᱷᱟᱨᱟ ᱵᱤᱱ ᱢᱮᱱ ᱞᱮᱠᱷᱟᱱ ᱟᱹᱰᱤ ᱜᱮ ᱵᱮᱥᱚᱜᱼᱟ᱾ ᱱᱤᱛ ᱦᱟᱹᱵᱤᱡ ᱡᱟ ᱠᱷᱚᱵᱚᱨᱤᱧ ᱧᱟᱢ ᱟᱠᱟᱫᱟ, ᱢᱟᱞᱫᱟ ᱡᱮᱞᱟ ᱟᱞᱚᱢᱯᱩᱨ ᱠᱚ ᱢᱮᱛᱟᱜ ᱠᱟᱱᱟ, ᱱᱮᱥᱱᱟᱞ ᱦᱟᱭᱣᱮ, ᱚᱸᱰᱮ ᱠᱚ ᱥᱟᱯᱲᱟᱣ ᱟᱠᱟᱫ ᱛᱟᱵᱚᱱᱟ᱾ ᱟᱨ ᱱᱚᱣᱟ ᱢᱟᱞᱫᱟ ᱡᱮᱞᱟ ᱨᱮᱭᱟᱜ ᱜᱮ ᱡᱟᱦᱟᱸ ᱠᱮᱱᱛᱷᱯᱩᱠᱩᱨ ᱵᱟᱥ ᱥᱴᱮᱱᱰ, ᱱᱚᱣᱟ ᱦᱚᱸ ᱢᱤᱫᱴᱮᱱ ᱟᱹᱰᱤ ᱢᱟᱨᱟᱝ ᱞᱟᱭᱤᱱ ᱠᱟᱱᱟ, ᱱᱚᱰᱮ ᱠᱚ ᱥᱟᱯᱲᱟᱣ ᱟᱠᱟᱫᱟ᱾ ᱫᱚᱠᱠᱷᱤᱱ ᱫᱤᱱᱟᱡᱽᱯᱩᱨ ᱨᱮᱫᱚ ᱡᱟᱦᱟᱸᱧ ᱟᱸᱡᱚᱢ ᱠᱤᱫᱟᱹᱧ, ᱜᱚᱝᱜᱟᱨᱟᱢᱯᱩᱨ ᱡᱟᱦᱟᱸ ᱪᱳᱣᱯᱩᱛᱷᱤ, ᱚᱸᱰᱮ ᱠᱚ ᱥᱟᱯᱲᱟᱣ ᱠᱟᱫᱟ, ᱵᱩᱱᱤᱭᱟᱹᱫᱯᱩᱨ ᱨᱮ ᱥᱟᱯᱲᱟᱣ ᱞᱮᱠᱟ ᱟᱸᱡᱚᱢᱚᱜ ᱠᱟᱱᱟ᱾ ᱛᱚ ᱱᱚᱝᱠᱟ ᱜᱮ ᱦᱟᱸᱜ ᱨᱤᱯᱳᱨᱴ ᱛᱮᱦᱮᱧ ᱧᱤᱫᱟᱹ ᱜᱮ ᱟᱞᱮ ᱦᱟᱸᱜ ᱜᱩᱜᱩᱞ ᱢᱤᱴ ᱢᱮᱱᱟᱜ ᱛᱟᱞᱮᱭᱟ, ᱟᱫᱚ ᱱᱤᱛ ᱦᱚᱸ ᱯᱷᱟᱭᱱᱟᱞ ᱨᱤᱯᱳᱨᱴ ᱟᱹᱣᱨᱤ ᱞᱮ ᱧᱟᱢᱟ᱾ ᱟᱫᱚ ᱚᱱᱟ ᱧᱟᱢ ᱞᱮᱠᱷᱟᱡ ᱡᱟᱦᱟᱸ ᱥᱳᱥᱟᱞ ᱢᱤᱰᱤᱭᱟ ᱢᱟᱫᱽᱫᱷᱚᱢ ᱛᱮᱜᱮ ᱡᱚᱛᱚ ᱦᱚᱲ ᱵᱟᱰᱟᱭ ᱦᱚᱪᱚ᱾ ᱮᱠᱟᱞ, ᱮᱠᱟᱞ᱾ ᱚᱱᱟ ᱥᱟᱶᱛᱮ ᱜᱚᱢᱠᱮ, ᱢᱩᱪᱟᱹᱫ ᱨᱮ ᱟᱨ ᱢᱤᱫᱴᱟᱝ ᱠᱟᱛᱷᱟ ᱤᱫᱤ ᱠᱟᱛᱮ ᱤᱧ ᱫᱚᱦᱚᱭᱟ᱾ ᱡᱟᱦᱟᱸ ᱞᱮᱠᱟ ᱜᱮ ᱟᱭᱢᱟ ᱜᱟᱱ ᱟᱹᱵᱤᱱᱟᱜ ᱵᱷᱤᱰᱤᱭᱳ ᱠᱚᱧ ᱧᱮᱞ ᱟᱠᱟᱫᱟ, ᱮᱢᱮᱱᱰᱢᱮᱱᱴ ᱵᱤᱞ ᱤᱫᱤ ᱠᱟᱛᱮ ᱵᱤᱱ ᱠᱟᱛᱷᱟᱜ ᱜᱮᱭᱟ, ᱮᱱᱠᱷᱟᱱ ᱱᱚᱣᱟ ᱮᱢᱮᱱᱰᱢᱮᱱᱴ ᱵᱤᱞ ᱟᱵᱚ ᱠᱷᱟᱹᱛᱤᱨ ᱛᱮ ᱛᱤᱱᱟᱹᱜ ᱥᱩᱵᱤᱫᱷᱟᱡᱚᱱᱚᱠ ᱥᱮ ᱛᱤᱱᱟᱹᱜ ᱱᱩᱠᱥᱟᱱ ᱜᱮᱭᱟ ᱟᱵᱚ ᱠᱚ ᱠᱷᱟᱹᱛᱤᱨ, ᱱᱚᱣᱟ ᱤᱫᱤ ᱠᱟᱛᱮ ᱱᱟᱥᱮ ᱫᱷᱟᱨᱟ ᱢᱮᱱ ᱵᱤᱱ᱾ ᱟᱨ ᱱᱚᱣᱟ ᱫᱚ ᱡᱮᱦᱮᱛᱩ ᱤᱧ ᱫᱚ ᱟᱵᱚ ᱦᱟᱸᱜ ᱚᱯᱷᱤᱥ ᱨᱮᱧ ᱠᱟᱹᱢᱤ ᱛᱟᱵᱚᱱᱟ, ᱛᱚ ᱢᱤᱫᱴᱮᱡ ᱵᱤᱞ ᱡᱚᱠᱷᱚᱱᱮ ᱯᱟᱥᱟ, ᱢᱤᱫᱴᱮᱡ ᱥᱚᱨᱠᱟᱨᱮ ᱯᱟᱥ ᱠᱮᱫᱟ, ᱪᱮᱠᱟᱛᱮᱭ ᱯᱟᱥᱟ? ᱩᱱᱤ ᱨᱮᱱ ᱦᱚᱭ ᱠᱤᱪᱷᱩ ᱦᱚᱲ ᱠᱚ ᱰᱤᱢᱟᱱᱰᱟ, ᱟᱱᱫᱳᱞᱚᱱᱟ ᱠᱚ, ᱚᱛᱷᱚᱵᱟ ᱩᱱᱤ ᱥᱚᱨᱠᱟᱨ ᱟᱭᱟᱜ ᱵᱮᱱᱮᱯᱷᱤᱴ ᱞᱟᱹᱜᱤᱫ ᱡᱟᱦᱟᱸ ᱟᱡ ᱨᱮᱱ ᱢᱤᱫᱴᱮᱡ ᱯᱚᱨᱟᱢᱚᱨᱥᱚ ᱫᱟᱛᱟ ᱠᱚᱢᱤᱴᱤ ᱠᱚ ᱛᱟᱦᱮᱱᱟ, ᱩᱱᱠᱩ ᱚᱱᱟ ᱵᱤᱞ ᱫᱚᱠᱚ ᱯᱟᱥᱟ᱾ ᱛᱚ ᱠᱟᱛᱷᱟ ᱫᱚ ᱦᱩᱭᱩᱜ ᱠᱟᱱᱟ, ᱡᱟᱦᱟᱸ SC ST amendment bill ᱯᱟᱥ ᱠᱮᱫᱟᱭ, ᱛᱚ ᱟᱵᱚ ᱠᱤᱱᱛᱩ ᱟᱭᱢᱟ ᱦᱚᱲ ᱜᱮ ᱚᱱᱟ ᱫᱚ ᱵᱤᱞ ᱠᱚᱫᱚ ᱵᱟᱵᱚᱱ ᱯᱟᱲᱦᱟᱣᱟ᱾ ᱪᱮᱫᱟᱜ ᱵᱟᱵᱚᱱ ᱯᱟᱲᱦᱟᱣᱟ? ᱟᱵᱚ ᱫᱚᱵᱚᱱ ᱢᱮᱱᱟ ᱥᱚᱨᱠᱟᱨ ᱵᱟᱝ ᱪᱮᱫ ᱵᱟᱭ ᱯᱟᱥ ᱠᱮᱫ᱾ ᱟᱵᱚ ᱦᱚᱲᱟᱜ ᱫᱚ ᱱᱚᱜᱼᱚᱭ ᱡᱟᱦᱟᱱᱟᱜ ᱜᱩᱱᱟᱹᱱ ᱪᱤᱱᱛᱟᱹ ᱥᱮ ᱟᱱᱫᱳᱞᱚᱱ ᱥᱮ ᱨᱟᱡᱽᱱᱤᱛᱤ ᱫᱚ ᱛᱤᱱ ᱜᱷᱟᱹᱲᱤᱡ ᱠᱟᱱᱟ, ᱮᱭ ᱦᱟᱹᱱᱤ ᱱᱩᱭ, ᱦᱟᱹᱱᱤ ᱯᱟᱨᱴᱤ ᱱᱩᱭ ᱯᱟᱨᱴᱤ, ᱦᱟᱹᱱᱤ ᱥᱚᱝᱜᱚᱴᱷᱚᱱ ᱱᱩᱭ ᱥᱚᱝᱜᱚᱴᱷᱚᱱ᱾ ᱛᱚ ᱱᱚᱣᱟ ᱵᱤᱞ ᱯᱟᱥ ᱨᱮ ᱢᱤᱫᱴᱮᱡ ᱥᱚᱨᱠᱟᱨᱟᱜ ᱩᱫᱽᱫᱮᱥᱥᱚ, ᱞᱚᱠᱠᱷᱚ, ᱚᱛᱤᱛ ᱨᱮᱭᱟᱜ ᱠᱳᱱᱳ ᱚᱵᱷᱤᱜᱽᱜᱚᱛᱟ, ᱵᱷᱚᱵᱤᱥᱥᱚᱛ ᱨᱮᱭᱟᱜ ᱟᱹᱰᱤ ᱢᱟᱨᱟᱝ ᱯᱞᱮᱱᱤᱝ ᱛᱟᱦᱮᱱ ᱛᱟᱭᱟ᱾ ᱛᱚ ᱱᱚᱣᱟ ᱵᱤᱞ ᱡᱚᱠᱷᱚᱱᱮ ᱯᱟᱥ ᱠᱮᱫᱟᱭ, ᱪᱮᱫ ᱮ ᱢᱮᱱ ᱦᱚᱪᱚ ᱠᱟᱫᱟ ᱱᱚᱣᱟ ᱵᱤᱞ ᱨᱮᱫᱚ? ᱮᱱᱟᱱ ᱠᱤᱪᱷᱩ ᱠᱷᱚᱱ ᱞᱟᱦᱟ ᱨᱮ ᱢᱤᱫᱴᱮᱡ ᱯᱚᱭᱮᱱᱴ ᱤᱧ ᱞᱟᱹᱭ ᱠᱮᱫ ᱛᱟᱞᱟᱝᱟ᱾ ᱮᱠᱟᱞ, ᱮᱠᱟᱞ, ᱮᱠᱟᱞ᱾ ᱡᱩᱫᱤ ᱟᱵᱚ ᱵᱚᱱ ᱞᱟᱹᱲᱦᱟᱹᱭᱚᱜ ᱠᱟᱱᱟ, ᱡᱟᱦᱟᱸᱭ ᱠᱟᱥᱴ ᱥᱟᱨᱴᱤᱯᱷᱤᱠᱮᱴ ᱵᱚᱱ ᱵᱟᱹᱛᱤᱞ ᱦᱚᱪᱚ ᱠᱮᱫᱟ, ᱟᱹᱰᱤ ᱨᱟᱹᱥᱠᱟᱹ ᱨᱮᱭᱟᱜ ᱠᱟᱛᱷᱟ᱾ ᱦᱚᱞᱟ ᱢᱟᱦᱫᱮᱨ ᱠᱳᱨᱴ ᱢᱤᱫᱴᱮᱡ ᱱᱚᱣᱟᱭ ᱠᱷᱚᱡᱽ ᱠᱟᱱᱟ ᱡᱮ ᱩᱱᱠᱩ ᱦᱚᱲᱟᱜ ᱪᱟᱹᱠᱨᱤ ᱪᱟᱞᱟᱜ, ᱣᱮᱴᱤᱝ ᱨᱮ ᱠᱤᱪᱷᱩ ᱦᱚᱲ ᱠᱚ ᱦᱤᱡᱩᱜᱼᱟ, ᱠᱤᱪᱷᱩ ᱦᱚᱲ ᱡᱮᱞ ᱠᱚ ᱠᱷᱟᱴᱟᱜᱼᱟ᱾ ᱠᱤᱱᱛᱩ ᱩᱱᱤ ᱫᱚᱭ ᱢᱮᱱ ᱦᱚᱪᱚ ᱠᱟᱫᱟ, ᱚᱱᱟ ᱵᱤᱞ ᱨᱮᱭᱟᱜ ᱱᱚᱝᱠᱟ ᱠᱟᱛᱷᱟ ᱢᱮᱱᱟᱜᱼᱟ ᱡᱮ ᱡᱩᱫᱤ ᱚᱛᱷᱚᱵᱟ ᱠᱤᱱᱛᱩ ᱠᱳᱱᱳ ᱥᱟᱨᱴᱤᱯᱷᱤᱠᱮᱴ ᱠᱟᱜᱚᱡᱽ ᱡᱩᱫᱤ ᱵᱟᱭ ᱥᱟᱵᱢᱤᱴ ᱫᱟᱲᱮᱭᱟᱫᱟ ᱠᱷᱟᱡ, ᱩᱱᱤ ᱫᱚ ᱯᱚᱨᱮᱨ ᱫᱤᱱ ᱜᱮ ᱱᱟᱣᱟ ᱥᱟᱨᱴᱤᱯᱷᱤᱠᱮᱴ ᱮ ᱟᱵᱮᱫᱚᱱᱟ᱾ ᱱᱮᱛᱟᱨ ᱢᱟ ᱚᱱᱞᱟᱭᱤᱱ ᱨᱮ 3 ᱫᱤᱱ ᱨᱮᱜᱮ ᱥᱟᱨᱴᱤᱯᱷᱤᱠᱮᱴ ᱧᱟᱢᱚᱜ ᱠᱟᱱᱟ᱾ ᱛᱟᱦᱚᱞᱮ ᱪᱮᱫ ᱪᱤᱠᱟᱹᱜ ᱠᱟᱱᱟ? ᱱᱚᱣᱟ ᱠᱟᱥᱴ ᱥᱟᱨᱴᱤᱯᱷᱤᱠᱮᱴ ST ᱥᱚᱝᱨᱚᱠᱷᱚᱱ ᱥᱤᱥᱴᱮᱢ ᱜᱮ ᱪᱟᱵᱟ ᱩᱛᱟᱹᱨᱚᱜ ᱠᱟᱱᱟ᱾ ᱩᱱᱤ ᱥᱚᱝᱵᱤᱫᱷᱟᱱ ᱨᱮ ᱮᱢᱟᱢ ᱠᱟᱱᱟ, ᱟᱢᱟᱜ ᱥᱚᱝᱨᱚᱠᱷᱚᱱ ᱢᱮᱱᱟᱜᱼᱟ, ᱠᱤᱱᱛᱩ ᱮᱴᱟᱜ ᱦᱚᱲᱮ ᱵᱮᱵᱚᱦᱟᱨᱟ, ᱛᱟᱦᱚᱞᱮ ᱪᱮᱫ ᱪᱤᱠᱟᱹᱜ ᱠᱟᱱᱟ? ᱵᱟᱨ ᱫᱤᱠ ᱫᱤᱭᱮ ᱪᱩᱥᱟᱹᱣᱮᱫ ᱢᱮᱭᱟ᱾ ᱟᱢᱟᱜ ᱴᱟᱠᱟ ᱮᱞᱚᱴᱢᱮᱱᱴᱚᱜ ᱠᱟᱱᱟ, ᱟᱢᱟᱜ ᱴᱟᱠᱟᱢ ᱧᱟᱢ ᱮᱫᱟ, ᱠᱤᱱᱛᱩ ᱚᱱᱟ ᱫᱚ ᱮᱴᱟᱜ ᱦᱚᱲ ᱠᱚ ᱧᱟᱢ ᱮᱫᱟ᱾ ᱟᱜᱟᱢᱤ ᱫᱤᱱ ᱨᱮ ᱟᱵᱚᱨᱮᱱ ᱡᱟᱦᱟᱸᱭ ᱯᱟᱹᱴᱷᱩᱣᱟᱹ ᱜᱤᱫᱽᱨᱟᱹ ᱠᱚ ᱯᱟᱲᱦᱟᱜ ᱠᱟᱱᱟ, ᱡᱟᱦᱟᱸᱭ ᱱᱤᱛ ᱦᱚᱸ ᱚᱨᱛᱷᱚᱱᱳᱭᱛᱤᱠ ᱵᱷᱟᱵᱮ ᱵᱟᱠᱚ ᱥᱚᱢᱵᱚᱞᱟ, ᱚᱠᱚᱭ ᱦᱚᱸ ᱪᱟᱹᱠᱨᱤ ᱧᱟᱢ ᱮᱠᱫᱚᱢ ᱫᱩᱥᱚᱯᱱᱚ, ᱢᱟᱱᱮ ᱥᱚᱯᱱᱚ ᱫᱚ ᱵᱟᱝ ᱦᱩᱭᱩᱜᱼᱟ, ᱚᱱᱟ ᱫᱚ ᱫᱩᱥᱚᱯᱱᱚ ᱞᱮᱠᱟ ᱫᱟᱲᱟᱜᱼᱟ᱾ ᱥᱩᱫᱷᱩ ᱥᱟᱫᱷᱟᱨᱚᱱ ᱦᱚᱲ ᱫᱚ ᱵᱟᱝ᱾ ᱟᱨ ᱱᱚᱣᱟ ᱥᱤᱥᱴᱮᱢ ᱡᱩᱢᱤ ᱵᱮᱦᱟᱛ ᱪᱟᱵᱟᱜ ᱛᱟᱵᱚᱱᱟ᱾ ᱱᱚᱣᱟ ᱡᱟᱦᱟᱸᱭ ᱠᱟᱥᱴ ᱥᱟᱨᱴᱤᱯᱷᱤᱠᱮᱴ ᱮ ᱵᱮᱱᱟᱣ ᱠᱮᱫᱟ ᱢᱤᱫᱴᱮᱱ ᱠᱤᱥᱟᱹᱬ ᱦᱚᱲ, ᱡᱩᱢᱤ ᱠᱤᱨᱤᱧ ᱛᱟᱵᱚᱱᱟ, ᱟᱵᱚᱣᱟᱜ ᱫᱷᱚᱨᱚᱢᱮ ᱠᱤᱨᱤᱧ ᱛᱟᱵᱚᱱᱟ, ᱟᱵᱚᱣᱟᱜ ᱡᱟᱹᱛ ᱮ ᱠᱤᱨᱤᱧ ᱛᱟᱵᱚᱱᱟ, ᱟᱵᱚᱣᱟᱜ ᱪᱟᱹᱠᱨᱤᱭ ᱠᱤᱨᱤᱧᱟ, ᱟᱵᱚᱣᱟᱜ ᱡᱟᱦᱟᱸᱭ ᱠᱚᱞᱮᱡᱽ ᱨᱮ, ᱤᱭᱩᱱᱤᱵᱷᱟᱨᱥᱤᱴᱤ ᱨᱮ, ᱢᱮᱰᱤᱠᱮᱞ ᱨᱮ ᱡᱟᱦᱟᱸ ᱟᱵᱚ ᱚᱞᱚᱜ ᱯᱟᱲᱦᱟᱣ ᱨᱮᱭᱟᱜ ᱫᱟᱣ ᱵᱚᱱ ᱧᱟᱢ ᱮᱫᱟ ᱮᱥᱴᱤ ᱨᱮ, ᱚᱸᱰᱮ ᱠᱚ ᱵᱚᱞᱚᱜ ᱠᱟᱱᱟ, ᱵᱚᱞᱚᱜ ᱠᱟᱱᱟ ᱠᱚ᱾ ᱛᱚ ᱟᱵᱚ ᱫᱚ ᱚᱱᱮ ᱠᱚ ᱢᱮᱱᱟ ᱥᱟᱫᱷᱤᱱᱚᱛᱟ ᱞᱟᱦᱟᱨᱮ ᱚᱱᱮ ᱠᱚ ᱢᱮᱱᱟ ᱵᱷᱟᱜᱟᱣᱟ ᱰᱮᱸᱜᱟ ᱞᱮᱠᱟ ᱛᱟᱦᱮᱱ ᱦᱩᱭᱩᱜ ᱛᱟᱵᱚᱱᱟ᱾ ᱮᱱᱠᱷᱟᱱ ᱱᱚᱣᱟ ᱠᱚ ᱤᱫᱤ ᱠᱟᱛᱮ ᱦᱚᱸ ᱱᱤᱛ ᱟᱱᱫᱳᱞᱚᱱ ᱪᱟᱞᱟᱜ ᱠᱟᱱᱟ, ᱡᱟᱦᱟᱸ ᱞᱮᱠᱟᱛᱮ ᱱᱚᱣᱟ ᱵᱤᱞ ᱡᱟᱦᱟᱸᱛᱮ ᱠᱮᱱᱥᱮᱞᱚᱜ ᱢᱟ ᱢᱮᱱᱛᱮ᱾ ᱟᱭᱢᱟ ᱟᱭᱢᱟ ᱥᱟᱨᱦᱟᱣ ᱜᱚᱢᱠᱮ, ᱩᱱᱟᱹᱜ ᱜᱷᱟᱹᱲᱤᱡ ᱚᱠᱛᱚ ᱮᱢ ᱞᱟᱹᱜᱤᱫ ᱛᱮ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ ᱥᱟᱹᱜᱩᱱ ᱡᱚᱦᱟᱨ᱾ ᱤᱧ ᱦᱚᱸ ᱱᱚᱣᱟ ᱜᱮ ᱥᱟᱱᱛᱟᱞᱤ ᱱᱤᱭᱩᱡᱽ ᱵᱳᱨᱰ ᱨᱮᱱ ᱟᱹᱰᱤ ᱠᱟᱡᱟᱠ ᱵᱚᱭ ᱨᱮᱱ, ᱟᱵᱚ ᱤᱭᱩᱴᱩᱵᱽ ᱪᱮᱱᱮᱞ ᱨᱮᱱ ᱡᱟᱦᱟᱸᱭ ᱦᱳᱥᱴ ᱥᱮ ᱱᱚᱣᱟ ᱪᱮᱱᱮᱞ ᱨᱮᱱ ᱠᱳ ᱳᱱᱟᱨ, ᱟᱹᱰᱤ ᱥᱟᱨᱦᱟᱣᱤᱧ ᱪᱟᱞᱟᱣ ᱟᱭᱟ᱾ ᱪᱮᱫᱟᱜ ᱥᱮ ᱟᱵᱚᱣᱟᱜ ᱱᱚᱣᱟ ᱵᱤᱥᱚᱭ ᱛᱮ ᱢᱤᱰᱤᱭᱟ ᱫᱚ ᱥᱮᱵᱷᱟᱵᱮ ᱵᱟᱠᱚ ᱩᱫᱩᱜ ᱮᱫ ᱠᱟᱱ ᱛᱟᱵᱚᱱᱟ᱾ ᱛᱚ ᱱᱩᱭ ᱵᱚᱭᱦᱟ ᱱᱚᱰᱮ ᱥᱚᱢᱚᱭ ᱦᱚᱦᱚ ᱠᱷᱟᱹᱛᱤᱨ ᱟᱹᱰᱤ ᱟᱹᱰᱤ ᱥᱟᱨᱦᱟᱣ᱾